ᱡᱚᱦᱟᱨ ᱜᱮ ᱜᱟᱛᱮ ᱠᱚ, LSP ᱯᱟᱜᱟᱱ ᱢᱟᱱᱰᱤ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱥᱟᱹᱜᱩᱱ ᱛᱟᱨᱟᱥᱤᱧ᱾ ᱱᱤᱛᱚᱜ ᱫᱚ ᱛᱟᱨᱟᱥᱤᱧ ᱤᱱᱠᱟᱹ 4ᱴᱟ ᱜᱟᱱ ᱵᱟᱡᱟᱜ ᱠᱟᱱᱟ᱾ ᱟᱨ ᱩᱰᱩᱝ ᱠᱟᱛᱮ ᱜᱮ ᱵᱷᱤᱰᱤᱭᱳ ᱞᱤᱧ ᱠᱚᱨᱟᱣ ᱮᱫᱟ᱾ ᱦᱟᱸᱰᱮ ᱫᱚ ᱥᱟᱡᱟᱣ ᱵᱟᱡᱟᱣ ᱛᱮ ᱦᱚᱨᱚᱵᱚᱨ ᱛᱮ ᱞᱤᱧ ᱵᱤᱡᱤ ᱞᱮᱱᱛᱮ ᱵᱟᱹᱞᱤᱧ ᱫᱮᱠᱷᱟᱣ ᱫᱟᱲᱮᱭᱟᱫᱟ᱾ ᱦᱟᱹᱭ ᱯᱷᱟᱹᱭ ᱛᱮᱭᱟᱨ ᱦᱟᱱᱟ ᱱᱟᱣᱟ ᱡᱚᱜᱟᱲ᱾ ᱵᱟᱵᱟ ᱜᱚ, ᱱᱚᱣᱟ ᱠᱷᱚᱛᱟ ᱠᱚ ᱚᱠᱟ ᱪᱟᱞᱟᱜ ᱠᱟᱱᱟ ᱞᱟᱹᱭ ᱟᱠᱚ ᱢᱟ᱾ ᱢᱟᱢᱩ ᱚᱲᱟᱜ ᱪᱟᱞᱟᱜ ᱠᱟᱱᱟ᱾ ᱟᱨ ᱪᱮᱫ ᱠᱚ ᱞᱟᱹᱭ ᱟᱠᱚ ᱢᱮ᱾ ᱟᱨ ᱨᱮᱞ ᱜᱟᱹᱰᱤ ᱪᱟᱞᱟᱜ ᱠᱟᱱᱟ᱾ ᱦᱮᱸ, ᱚᱱᱟ ᱵᱷᱤᱰᱤᱭᱳ ᱧᱮᱞ ᱛᱟᱹᱞᱤᱧ ᱯᱮ᱾ ᱴᱷᱤᱠ ᱜᱮᱭᱟ, ᱛᱚᱵᱮ ᱪᱟᱞᱟᱜ ᱠᱟᱱᱟᱞᱤᱧ ᱵᱟᱹᱵᱩ ᱛᱟᱹᱞᱤᱧ ᱢᱟᱢᱟ ᱚᱲᱟᱜ᱾ ᱟᱨ ᱮᱱᱟ ᱢᱟ ᱥᱟᱡᱟᱣ ᱢᱟᱡᱟᱣ ᱛᱮ ᱰᱮᱨᱤ ᱠᱷᱟᱹᱛᱤᱨ ᱛᱮ ᱵᱟᱹᱞᱤᱧ ᱠᱚᱨᱟᱣ ᱫᱟᱲᱮ ᱠᱟᱣᱫᱟ ᱵᱷᱤᱰᱤᱭᱳ᱾ ᱟᱨ ᱱᱤᱛᱚᱜ ᱢᱮᱱᱟᱜ ᱞᱤᱧᱟ, ᱰᱩᱢᱟᱹᱞᱤ ᱞᱤᱧ ᱯᱟᱨᱚᱢ ᱠᱟᱫᱟ, ᱛᱟᱞᱟ ᱵᱤᱨ ᱨᱮ ᱢᱮᱱᱟᱜ ᱞᱤᱧᱟ, ᱧᱮᱞ ᱫᱟᱲᱮᱭᱟᱜ ᱠᱟᱱᱟ ᱯᱮ᱾ ᱦᱟᱱᱛᱮ ᱦᱚᱸ ᱦᱚᱨ ᱟᱨ ᱱᱚᱛᱮ ᱦᱚᱸ ᱦᱚᱨ, ᱚᱱᱟ ᱵᱤᱨ ᱛᱟᱞᱟ ᱨᱮ ᱢᱮᱱᱟᱜ ᱞᱤᱧᱟ᱾ ᱟᱨ ᱥᱟᱭᱠᱮᱞ ᱛᱮᱞᱤᱧ ᱪᱟᱞᱟᱜ ᱠᱟᱱᱟ, ᱵᱟᱹᱵᱩ ᱫᱮᱡ ᱟᱠᱟᱱ ᱛᱟᱹᱞᱤᱧᱟ᱾ ᱟᱫᱚ ᱱᱤᱛᱚᱜ ᱜᱮ ᱱᱚᱰᱮ ᱠᱷᱚᱡ ᱜᱮᱞᱤᱧ ᱥᱴᱟᱨᱴ ᱮᱫᱟ, ᱵᱞᱚᱜ ᱫᱚᱞᱤᱧ ᱮᱛᱚᱦᱚᱵ ᱮᱫᱟ᱾ ᱟᱨ ᱧᱮᱞ ᱛᱟᱵᱚᱱ ᱯᱮ, ᱪᱟᱞᱟᱜ ᱠᱟᱱᱟᱞᱤᱧ᱾ ᱟᱨ ᱴᱷᱤᱠ ᱜᱮᱭᱟ, ᱟᱨ ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ᱾ ᱟᱨ ᱡᱟᱦᱟᱸᱭ ᱠᱚ LSP ᱯᱟᱜᱟᱱ ᱢᱟᱱᱰᱤ ᱤᱭᱩᱴᱩᱵᱽ ᱪᱮᱱᱮᱞ ᱨᱮᱯᱮ ᱱᱟᱣᱟ ᱜᱮ ᱛᱟᱵᱚᱱᱟ, ᱩᱱᱠᱩ ᱫᱚ ᱥᱟᱵᱥᱠᱨᱟᱭᱤᱵ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱵᱷᱤᱰᱤᱭᱳ ᱯᱮ ᱠᱩᱥᱤᱭᱟᱜ ᱛᱟᱵᱚᱱᱟ, ᱧᱮᱞ ᱠᱟᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱴᱷᱤᱠ ᱜᱮᱭᱟ, ᱪᱚᱞᱚ ᱛᱚ ᱵᱟᱹᱵᱩ ᱠᱟᱹᱴᱤᱡ ᱠᱩᱞᱤ ᱧᱚᱜ ᱞᱮᱱᱜᱮ, ᱚᱠᱟᱛᱮ ᱪᱟᱞᱟᱜ ᱠᱟᱱᱟ? ᱮ ᱵᱟᱵᱟ, ᱚᱠᱟ ᱛᱮᱞᱟᱝ ᱪᱟᱞᱟᱜ ᱠᱟᱱᱟ? ᱢᱟᱢᱩ ᱚᱲᱟᱜ᱾ ᱱᱚᱛᱮ ᱠᱚᱭᱚᱜ ᱢᱮ, ᱞᱟᱹᱭ ᱢᱮ᱾ ᱢᱟᱢᱩ ᱚᱲᱟᱜ᱾ ᱢᱟᱢᱩ ᱚᱲᱟᱜ᱾ ᱟᱨ ᱠᱟᱹᱠᱤ ᱛᱟᱠᱚ ᱪᱮᱫ ᱞᱟᱹᱰᱩᱢ ᱤᱫᱤᱭᱟᱠᱚᱣᱟ? ᱵᱤᱥᱠᱩᱴ᱾ ᱭᱟ, ᱵᱤᱥᱠᱩᱴ ᱮᱢ ᱤᱫᱤᱭᱟᱠᱚᱣᱟ? ᱚ, ᱛᱤᱱᱟᱹᱜ ᱜᱟᱱᱮᱢ ᱤᱫᱤᱭᱟᱠᱚᱣᱟ? ᱱᱩᱱᱟᱹᱜ, ᱩᱱᱟᱹᱜ ᱰᱷᱮᱨ, ᱩᱱᱟᱹᱜ ᱰᱷᱮᱨ᱾ ᱟᱨ ᱢᱮᱛᱟ ᱠᱚ ᱢᱮ ᱛᱟᱦᱚᱞᱮ, ᱢᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱢᱮᱛᱟ ᱠᱚ ᱢᱮ᱾ ᱵᱟᱝ ᱵᱟᱲᱟᱭᱟ᱾ ᱵᱟᱢ ᱵᱟᱲᱟᱭᱟ? ᱵᱷᱤᱰᱤᱭᱳ ᱧᱮᱞ ᱛᱟᱹᱞᱤᱧ ᱯᱮ ᱞᱟᱹᱭ ᱢᱮ᱾ ᱟᱨ ᱥᱟᱵᱥᱠᱨᱟᱭᱤᱵ ᱛᱟᱹᱞᱤᱧ ᱯᱮ᱾ ᱥᱟᱵᱥᱠᱨᱟᱭᱤᱵ ᱛᱟᱹᱞᱤᱧ ᱯᱮ᱾ ᱴᱷᱤᱠ ᱜᱮᱭᱟ ᱛᱚᱵᱮ ᱢᱟ, ᱛᱟᱦᱮᱱ ᱛᱟᱵᱚᱱ ᱯᱮ ᱠᱚᱱᱴᱤᱱᱤᱭᱩ ᱵᱞᱚᱜ ᱨᱮ᱾ ᱟᱨ ᱱᱚᱣᱟ ᱪᱟᱞᱟᱣ ᱦᱩᱭᱩᱜ ᱠᱟᱱᱟ ᱵᱤᱨ ᱵᱤᱨ ᱛᱮ᱾ ᱱᱚᱣᱟ ᱯᱮ ᱧᱮᱞ ᱫᱟᱲᱮᱭᱟᱜ ᱠᱟᱱᱟ, ᱟᱨ ᱱᱚᱝᱠᱟ ᱜᱮ ᱢᱟᱱᱮ ᱵᱤᱨ ᱨᱮ, ᱱᱚᱜᱼᱚᱭ ᱱᱚᱣᱟ ᱫᱷᱟᱨᱮ ᱵᱤᱨ ᱨᱮ ᱥᱟᱠᱟᱢ ᱠᱚ, ᱢᱟᱱᱮ ᱱᱟᱣᱟ ᱥᱟᱠᱟᱢ ᱠᱚ ᱥᱟᱜᱮᱱᱚᱜ ᱠᱟᱱᱟ᱾ ᱟᱨ ᱛᱟᱨᱟᱥᱤᱧᱚᱜ ᱠᱟᱱᱟ ᱥᱮ, ᱟᱹᱰᱤ ᱪᱮᱦᱨᱟ ᱜᱮ ᱵᱩᱡᱷᱟᱹᱜ ᱠᱟᱱᱟ ᱱᱚᱝᱠᱟ ᱨᱮ ᱪᱟᱞᱟᱣ᱾ ᱟᱨ ᱟᱹᱰᱤ ᱨᱳᱢᱟᱱᱴᱤᱠ ᱜᱮ ᱧᱮᱞᱚᱜ ᱠᱟᱱᱟ, ᱢᱟᱱᱮ ᱥᱤᱱᱟᱨᱤ ᱠᱚ, ᱵᱤᱨ ᱠᱚ᱾ ᱡᱟᱦᱟᱸᱭ ᱠᱚ ᱵᱟᱯᱮ ᱧᱮᱞ ᱟᱠᱟᱫ ᱛᱟᱵᱚᱱᱟ, ᱱᱚᱣᱟ ᱥᱟᱨᱡᱚᱢ ᱵᱤᱨ ᱠᱟᱱᱟ᱾ ᱟᱨ ᱥᱟᱨᱡᱚᱢ ᱵᱤᱨ ᱵᱷᱤᱛᱤᱨ ᱛᱮᱜᱮ ᱱᱚᱜᱼᱚᱭ ᱦᱚᱨ, ᱟᱨ ᱱᱚᱝᱠᱟ ᱛᱮᱜᱮ ᱪᱟᱞᱟᱣ ᱦᱩᱭᱩᱜ ᱠᱟᱱᱟ᱾ ᱟᱨ ᱥᱟᱭᱠᱮᱞ ᱛᱮᱞᱤᱧ ᱪᱟᱞᱟᱜ ᱠᱟᱱᱟ, ᱢᱤᱱᱤᱢᱟᱢ ᱥᱟᱭᱠᱮᱞ ᱛᱮ 2 ᱜᱷᱚᱱᱴᱟ ᱜᱟᱱ ᱥᱚᱢᱚᱭ ᱦᱟᱛᱟᱜᱼᱟ᱾ ᱟᱨ ᱞᱤᱧ ᱩᱰᱩᱝ ᱠᱟᱱᱟ ᱞᱚᱜᱚᱱ ᱧᱚᱜ ᱜᱮ, 3ᱴᱟ, 4ᱴᱟ, 5ᱴᱟ, 6ᱴᱟ, ᱢᱟᱱᱮ 5ᱴᱟ ᱛᱮᱫᱚ ᱞᱤᱧ ᱥᱮᱴᱮᱨᱟ᱾ ᱟᱫᱚ ᱱᱤᱡᱮᱨᱟᱜ ᱡᱤᱨᱟᱹᱣ ᱡᱤᱨᱟᱹᱣ ᱛᱮᱞᱤᱧ ᱪᱟᱞᱟᱜ ᱠᱟᱱᱟ, ᱜᱤᱫᱽᱨᱟᱹ ᱟᱛᱮ ᱛᱚ᱾ ᱟᱨ ᱟᱹᱞᱤᱧ ᱵᱟᱨ ᱦᱚᱲ ᱜᱮᱞᱤᱧ ᱪᱟᱞᱟᱜ ᱠᱟᱱᱟ, ᱟᱡ ᱢᱟ ᱫᱚᱞᱤᱧ ᱵᱟᱹᱜᱤ ᱦᱚᱴᱚ ᱠᱟᱫᱮᱭᱟ ᱚᱲᱟᱜ ᱨᱮᱜᱮ᱾ ᱦᱚᱸ, ᱯᱮ ᱧᱮᱞ ᱫᱟᱲᱮᱭᱟᱜ ᱠᱟᱱᱟ, ᱥᱟᱭᱠᱮᱞ ᱞᱤᱧ ᱪᱟᱹᱞᱩ ᱠᱟᱫᱟ᱾ ᱵᱟᱵᱟ ᱜᱳ, ᱢᱟ ᱴᱟᱴᱟ ᱟᱠᱚ ᱢᱮ᱾ ᱴᱟᱴᱟ᱾ ᱢᱟᱢᱟ ᱚᱲᱟᱜ ᱞᱤᱧ ᱪᱟᱞᱟᱜ ᱠᱟᱱᱟ᱾ ᱢᱟᱢᱟ ᱚᱲᱟᱜ ᱪᱟᱞᱟᱜ ᱠᱟᱱᱟ᱾ ᱟᱯᱮ ᱯᱮ ᱦᱤᱡᱩᱜ ᱠᱷᱟᱱ ᱫᱚ ᱞᱟᱹᱭ ᱯᱮ᱾ ᱦᱤᱡᱩᱜ ᱠᱷᱟᱱ ᱞᱟᱹᱭ ᱯᱮ᱾ ᱱᱚᱜᱼᱚᱭ ᱥᱟᱭᱠᱮᱞ ᱞᱤᱧ ᱪᱟᱹᱞᱩ ᱠᱟᱫᱟ᱾ ᱟᱨ ᱴᱷᱤᱠ ᱜᱮᱭᱟ᱾ ᱯᱚᱝᱜᱚᱫᱤᱭᱟᱹ, ᱯᱚᱝᱜᱚᱫᱤᱭᱟᱹ, ᱫᱮᱡᱚᱜ ᱜᱮᱭᱟ, ᱫᱮᱡᱚᱜ ᱜᱮᱭᱟ, ᱟᱢ ᱫᱚ ᱤᱧ ᱮᱠᱞᱟ ᱜᱮ ᱪᱟᱞᱟᱜ᱾ ᱵᱟᱹᱵᱩ, ᱪᱮᱫᱠᱟ ᱨᱟᱹᱥᱠᱟᱹᱢ ᱵᱩᱡᱷᱟᱹᱣ ᱫᱟ ᱢᱟᱢᱟ ᱚᱲᱟᱜ ᱪᱟᱞᱟᱜ? ᱦᱮᱸ? ᱨᱟᱹᱥᱠᱟᱹᱜ ᱠᱟᱱᱟᱢ? ᱦᱳᱭ᱾ ᱛᱤᱱᱟᱹᱜ ᱮᱢ ᱨᱟᱹᱥᱠᱟᱹᱜ ᱠᱟᱱᱟ? ᱟᱹᱰᱤ ᱨᱟᱹᱥᱠᱟᱹ ᱜᱮ᱾ ᱟᱹᱰᱤ ᱨᱟᱹᱥᱠᱟᱹ? ᱦᱳᱭ᱾ ᱵᱟᱹᱵᱩᱭ ᱞᱟᱹᱭᱫᱟ ᱫᱚᱢᱮ ᱨᱟᱹᱥᱠᱟᱹᱜ ᱠᱟᱱᱟ ᱢᱟᱢᱟ ᱚᱲᱟᱜ ᱪᱟᱞᱟᱜ᱾ ᱟᱨ ᱪᱮᱫᱟᱜ ᱞᱟᱝ ᱪᱟᱞᱟᱜ ᱠᱟᱱᱟ ᱢᱟᱢᱟ ᱚᱲᱟᱜ? ᱤᱧ ᱞᱟᱹᱭᱫᱟ ᱤᱧ ᱡᱩᱫᱤ ᱟᱹᱰᱤ ᱨᱟᱹᱥᱠᱟᱹ ᱤᱧ ᱚᱲᱟᱜ ᱨᱮ᱾ ᱫᱚᱢᱮ ᱨᱟᱹᱥᱠᱟᱹᱜ ᱠᱟᱱ ᱛᱟᱹᱞᱤᱧᱟ ᱵᱟᱹᱵᱩ ᱞᱟᱹᱭᱫᱟ, ᱟᱹᱰᱤ ᱫᱤᱱ ᱯᱚᱨ ᱢᱟᱢᱟ ᱚᱲᱟᱜ ᱞᱤᱧ ᱪᱟᱞᱟᱜ ᱠᱟᱱᱟ ᱛᱚ, ᱟᱨ ᱟᱹᱞᱤᱧ ᱵᱟᱨ ᱦᱚᱲ ᱜᱮᱞᱤᱧ ᱪᱟᱞᱟᱜ ᱠᱟᱱᱟ ᱛᱚ᱾ ᱴᱷᱤᱠ ᱜᱮᱭᱟ, ᱪᱚᱞᱚ, ᱛᱤᱱ ᱜᱷᱟᱹᱲᱤᱡ ᱛᱤᱨᱮᱞᱤᱧ ᱥᱮᱴᱮᱨ ᱮᱫᱟ᱾ ᱟᱨ ᱵᱟᱵᱟ ᱜᱳ, ᱢᱟᱢᱟ ᱚᱲᱟᱜ ᱨᱮ ᱪᱮᱫ ᱮᱢ ᱡᱚᱢᱟ? ᱫᱟᱫᱩ ᱪᱮᱫ ᱮᱢ ᱢᱮᱛᱟᱭᱟ? ᱵᱤᱥᱠᱩᱴ ᱯᱮᱠᱮᱴ᱾ ᱵᱟᱝᱟ, ᱫᱟᱫᱩ ᱪᱮᱫ ᱞᱟᱹᱰᱩ ᱠᱚᱢ ᱠᱤᱨᱤᱧ ᱦᱚᱪᱚᱣᱟᱭᱟ ᱥᱮ ᱟᱢ ᱪᱮᱫ ᱮᱢ ᱤᱫᱤᱭᱟᱭᱟ? ᱞᱟᱹᱰᱩ ᱠᱚ, ᱵᱤᱥᱠᱩᱴ ᱠᱚ, ᱪᱟᱴ ᱠᱚ, ᱛᱤᱱᱟᱹᱜ ᱡᱟᱹᱥᱛᱤ ᱧᱚᱜ ᱫᱟᱬᱟᱱ ᱠᱟᱛᱮ ᱪᱟᱞᱟᱜ ᱦᱩᱭᱩᱜᱼᱟ᱾ ᱫᱟᱬᱟᱱ ᱠᱟᱛᱮ᱾ ᱦᱮᱸ, ᱥᱤᱛᱩᱝ ᱠᱷᱚᱱᱟᱜ ᱠᱟᱹᱴᱤᱡ ᱪᱩᱞᱩᱝ ᱱᱤᱛᱚᱜ ᱥᱤᱛᱩᱝ ᱠᱚᱢ ᱠᱟᱫᱟ᱾ ᱟᱨ ᱱᱤᱛᱚᱜ ᱫᱚ ᱠᱤᱪᱷᱩᱴᱟ ᱢᱟᱱᱮ ᱥᱤᱛᱩᱝ ᱠᱚᱢ ᱠᱟᱫᱟ ᱛᱚ, ᱵᱷᱟᱜᱮ ᱜᱮ ᱵᱩᱡᱷᱟᱹᱜ ᱠᱟᱱᱟ᱾ ᱱᱤᱛᱚᱜ ᱫᱚ ᱥᱟᱭᱠᱮᱞ ᱛᱮᱞᱤᱧ ᱪᱟᱞᱟᱜ ᱠᱟᱱᱟ ᱨᱮᱦᱚᱸ ᱠᱳᱱᱳ ᱠᱚᱥᱴᱚ ᱵᱟᱝ, ᱠᱤᱱᱛᱩ ᱢᱤᱫ ᱜᱷᱩᱲᱤ ᱞᱟᱦᱟ ᱫᱚ ᱠᱟᱹᱴᱤᱡ ᱠᱚᱥᱴᱚ ᱜᱮᱞᱤᱧ ᱵᱩᱡᱷᱟᱹᱣ ᱜᱚᱫ ᱞᱮᱫᱟ᱾ ᱵᱟᱹᱵᱩ ᱦᱚᱸ ᱢᱟᱱᱮ ᱠᱚᱥᱴᱚ ᱜᱮ ᱵᱩᱡᱷᱟᱹᱣ ᱜᱚᱫ ᱞᱮᱫ ᱛᱟᱞᱮ᱾ ᱢᱟᱡᱟᱭ ᱧᱩ ᱠᱮᱫ ᱠᱷᱟᱱ ᱫᱚ ᱴᱷᱤᱠ ᱜᱮ ᱵᱩᱡᱷᱟᱹᱣ ᱠᱮᱫᱟᱭ᱾ ᱦᱮᱸ ᱵᱟᱵᱟ, ᱢᱟᱡᱟᱢ ᱧᱩ ᱠᱮᱫᱟ ᱥᱮ? ᱦᱮᱸ᱾ ᱛᱤᱱᱟᱹᱜ ᱢᱟᱨᱟᱝᱟᱜ? ᱦᱚᱯᱚᱱ ᱦᱚᱯᱚᱱᱟᱜ᱾ ᱧᱮᱞ ᱢᱮ᱾ ᱦᱮᱸ, ᱢᱟᱡᱟᱭ ᱧᱩ ᱠᱮᱫᱟ᱾ ᱟᱪᱪᱷᱟ, ᱴᱷᱤᱠ ᱜᱮᱭᱟ, ᱫᱚᱦᱚ ᱠᱟᱜ ᱛᱟᱢ᱾ ᱦᱮᱸ, ᱟᱯᱮ ᱢᱟᱡᱟ ᱯᱮ ᱧᱩᱭᱟ? ᱟᱯᱮ ᱢᱟᱡᱟ ᱧᱩᱭᱟ ᱯᱮ? ᱚ, ᱛᱟᱦᱞᱮ ᱞᱟᱹᱭ ᱢᱮ, ᱠᱤᱨᱤᱧ ᱟᱯᱮᱭᱟᱞᱤᱧ᱾ ᱠᱤᱨᱤᱧ ᱟᱯᱮᱭᱟᱞᱤᱧ᱾ ᱟᱞᱮ ᱚᱲᱟᱜ ᱦᱤᱡᱩᱜ ᱯᱮ ᱞᱟᱹᱭ ᱢᱮ᱾ ᱟᱞᱮ ᱚᱲᱟᱜ ᱦᱤᱡᱩᱜ ᱯᱮ᱾ ᱟᱨ ᱟᱹᱞᱤᱧ ᱥᱟᱞᱟᱜ ᱢᱟᱢᱟ ᱚᱲᱟᱜ ᱪᱟᱞᱟᱜ ᱯᱮ᱾ ᱟᱹᱞᱤᱧ ᱥᱟᱞᱟᱜ ᱢᱟᱢᱟ ᱚᱲᱟᱜ ᱪᱟᱞᱟᱜ ᱯᱮ᱾ ᱴᱷᱤᱠ ᱜᱮᱭᱟ, ᱛᱚᱵᱮ ᱢᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱛᱤᱨᱮᱞᱤᱧ ᱥᱮᱴᱮᱨ ᱮᱫᱟ᱾ ᱟᱨ ᱪᱚᱞᱚ ᱵᱚᱱ᱾ ᱱᱚᱣᱟ ᱯᱮ ᱧᱮᱞ ᱫᱟᱲᱮᱭᱟᱜ ᱠᱟᱱᱟ, ᱱᱚᱛᱮ ᱫᱚ ᱦᱳᱲᱳ ᱠᱚᱠᱚ ᱪᱟᱥ ᱠᱟᱫᱟ᱾ ᱢᱟᱱᱮ ᱱᱚᱛᱮᱱᱟᱜ ᱟᱵᱚᱦᱟᱣᱟ ᱴᱟᱜ ᱫᱚ ᱟᱹᱰᱤ ᱵᱩᱡᱷᱟᱹᱜ ᱠᱟᱱᱟ, ᱠᱟᱹᱴᱤᱡ ᱴᱷᱟᱱᱰᱟ ᱵᱷᱟᱵᱽ ᱵᱩᱡᱷᱟᱹᱜ ᱠᱟᱱᱟ ᱟᱨᱠᱤ, ᱨᱮᱭᱟᱲ ᱵᱷᱟᱵᱽ ᱵᱩᱡᱷᱟᱹᱜ ᱠᱟᱱᱟ᱾ ᱟᱨ ᱦᱳᱲᱳ ᱠᱚᱠᱚ ᱪᱟᱥ ᱠᱟᱫᱟ ᱛᱚ, ᱚᱱᱟ ᱠᱷᱟᱹᱛᱤᱨ ᱠᱟᱹᱴᱤᱡ ᱨᱮᱭᱟᱲ ᱵᱷᱟᱵᱽ ᱵᱩᱡᱷᱟᱹᱜ ᱠᱟᱱᱟ᱾ ᱜᱚᱨᱚᱢ ᱫᱤᱱ ᱨᱮᱦᱚᱸ ᱱᱚᱛᱮ ᱫᱚ ᱛᱟᱨᱟᱥᱤᱧ ᱵᱮᱲᱟ ᱫᱚ ᱟᱹᱰᱤ ᱵᱷᱟᱜᱮ ᱜᱮ ᱵᱩᱡᱷᱟᱹᱜᱼᱟ ᱟᱨᱠᱤ᱾ ᱧᱮᱞ ᱫᱟᱲᱮᱭᱟᱜ ᱠᱟᱱᱟ ᱯᱮ, ᱜᱚᱴᱟ ᱢᱟᱴᱷ ᱦᱳᱲᱳ ᱠᱚ ᱪᱟᱥ ᱠᱟᱫᱟ᱾ ᱱᱚᱜᱼᱚᱭ ᱱᱚᱛᱮ ᱪᱟᱞᱟᱜ ᱠᱟᱱᱟ ᱵᱟᱹᱵᱩ ᱛᱟᱹᱞᱤᱧ᱾ ᱟᱨ ᱪᱮᱫᱠᱟᱢ ᱵᱩᱡᱷᱟᱹᱣ ᱫᱟ ᱵᱟᱵᱟ? ᱟᱹᱰᱤ ᱨᱟᱹᱥᱠᱟᱹ ᱜᱮ᱾ ᱟᱹᱰᱤ ᱨᱟᱹᱥᱠᱟᱹ ᱜᱮ ᱵᱩᱡᱷᱟᱹᱣ ᱫᱟ? ᱦᱳᱭ᱾ ᱞᱟᱸᱜᱟᱭᱮᱱᱟᱢ? ᱦᱮᱸ᱾ ᱥᱟᱭᱠᱮᱞ ᱨᱮ ᱫᱮᱡ ᱛᱮ ᱞᱟᱸᱜᱟᱭᱮᱱᱟ? ᱦᱮᱸ᱾ ᱦᱮᱸ? ᱦᱮᱸ᱾ ᱚ, ᱞᱟᱸᱜᱟᱭᱮᱱᱟ, ᱚᱱᱟᱛᱮ ᱠᱚ ᱞᱟᱹᱭ ᱢᱮ᱾ ᱥᱟᱭᱠᱮᱞ ᱨᱮ ᱫᱮᱡ ᱛᱮ ᱞᱟᱸᱜᱟᱭᱮᱱᱟᱹᱧ᱾ ᱵᱟᱠᱚ ᱚᱱᱠᱟᱭᱟ ᱢᱚᱪᱟ ᱠᱚ᱾ ᱵᱟᱹᱵᱩ ᱥᱟᱭᱠᱮᱞ ᱨᱮ ᱫᱮᱡ ᱛᱮ ᱞᱟᱸᱜᱟᱭ ᱛᱟᱹᱞᱤᱧᱟᱭ ᱞᱟᱹᱭᱫᱟᱭ᱾ ᱟᱨ ᱡᱷᱟᱹᱞ ᱜᱮᱭᱟ ᱥᱮ, ᱥᱟᱭᱠᱮᱞ ᱛᱮ ᱢᱤᱱᱤᱢᱟᱢ 2 ᱜᱷᱚᱱᱴᱟ ᱥᱚᱢᱚᱭ ᱦᱟᱛᱟᱣ ᱛᱟᱹᱞᱤᱧᱟ᱾ ᱟᱨ 2 ᱜᱷᱚᱱᱴᱟ ᱢᱟᱱᱮ ᱠᱟᱹᱴᱤᱡ ᱥᱮᱨᱚᱠᱚᱢ ᱪᱟᱹᱞᱩ ᱞᱮᱠᱷᱟᱱ ᱫᱚ, ᱟᱨ ᱵᱟᱠᱷᱟᱱ ᱫᱚ ᱠᱟᱹᱴᱤᱡ ᱵᱮᱥᱤ ᱧᱚᱜ ᱦᱟᱛᱟᱣ ᱥᱚᱢᱚᱭ᱾ ᱟᱫᱚ ᱥᱮᱨᱚᱠᱚᱢ ᱜᱮ ᱡᱳᱨ ᱧᱚᱜ ᱞᱤᱧ ᱪᱟᱹᱞᱩ ᱠᱟᱫᱟ, ᱞᱚᱜᱚᱱ ᱞᱤᱧ ᱥᱮᱴᱮᱨ ᱢᱟ᱾ ᱟᱨ ᱵᱤᱨ ᱛᱚ ᱟᱹᱰᱤ ᱟᱢᱫᱟ ᱵᱤᱨ ᱯᱟᱨᱚᱢ ᱦᱩᱭᱩᱜ ᱛᱟᱹᱞᱤᱧᱟ ᱥᱮ, ᱯᱮᱭᱟ ᱵᱤᱨ, ᱯᱮᱭᱟ ᱵᱤᱨ ᱯᱟᱨᱚᱢ ᱦᱩᱭᱩᱜ ᱠᱟᱱ ᱛᱟᱹᱞᱤᱧᱟ ᱥᱮ, ᱯᱮᱭᱟ ᱵᱤᱨ ᱟᱹᱭᱩᱵ ᱞᱮᱱᱠᱷᱟᱱ ᱢᱟ ᱵᱟᱝ ᱜᱟᱱᱚᱜᱼᱟ, ᱦᱟᱹᱛᱤ ᱢᱟᱹᱛᱤ ᱠᱚ ᱯᱟᱲᱟᱣ ᱜᱚᱫ ᱞᱤᱧᱟ ᱵᱟᱠᱷᱟᱡ᱾ ᱵᱟᱵᱟ, ᱟᱢ ᱦᱟᱹᱛᱤᱢ ᱧᱮᱞ ᱟᱠᱟᱫ ᱠᱚᱣᱟ? ᱦᱮᱸ᱾ ᱪᱮᱠᱟᱱᱟ ᱠᱚ? ᱟᱹᱰᱤ ᱢᱟᱨᱟᱝ ᱜᱮᱭᱟ ᱠᱚ᱾ ᱛᱤᱱᱟᱹᱜ ᱜᱟᱱ ᱡᱟᱸᱜᱟ ᱛᱟᱠᱚ? ᱦᱮᱸ, ᱱᱩᱱᱟᱹᱜ᱾ ᱟᱹᱰᱤ ᱰᱷᱮᱨ᱾ ᱟᱹᱰᱤ ᱰᱷᱮᱨ ᱡᱟᱸᱜᱟ ᱛᱟᱠᱚ, ᱦᱮᱸ ᱥᱮ? ᱦᱮᱸ᱾ ᱦᱮᱸ᱾ ᱟᱹᱭᱩᱵᱚᱜᱼᱟ ᱥᱮ ᱩᱱ ᱥᱚᱢᱚᱭ ᱫᱚ ᱟᱨ ᱢᱟᱢᱟ ᱚᱲᱟᱜ ᱥᱮᱫ ᱦᱟᱹᱛᱤ ᱠᱚ ᱩᱰᱩᱠᱚᱜ ᱜᱮᱭᱟ ᱥᱮ ᱵᱟᱝ? ᱞᱟᱹᱭ ᱟᱠᱚ ᱢᱮᱥᱮ᱾ ᱱᱚᱛᱮ ᱞᱟᱹᱭ ᱢᱮ, ᱱᱚᱛᱮ ᱠᱚᱭᱚᱜ ᱠᱟᱛᱮ ᱞᱟᱹᱭ ᱟᱠᱚ ᱢᱮ᱾ ᱦᱮᱸ, ᱦᱟᱹᱛᱤ ᱫᱚ ᱵᱟᱝ, ᱞᱟᱹᱜᱤᱫ ᱫᱚᱠᱟᱱ ᱠᱚ ᱦᱤᱡᱩᱜᱼᱟ ᱜᱟᱹᱰᱤ ᱛᱮ᱾ ᱦᱮᱸ, ᱦᱟᱹᱛᱤ ᱠᱚᱦᱚᱸ ᱠᱚ ᱩᱰᱩᱠᱚᱜ ᱜᱮᱭᱟ᱾ ᱵᱟᱠᱚ ᱩᱰᱩᱠᱚᱜᱼᱟ᱾ ᱱᱚᱰᱮᱱᱟᱜ ᱱᱚᱜᱼᱚ ᱱᱟ ᱰᱮᱢ ᱠᱚ ᱛᱚᱞ ᱠᱟᱫᱟ ᱛᱚ, ᱱᱚᱰᱮ ᱠᱷᱚᱡ ᱜᱮ ᱫᱟᱜ ᱪᱟᱞᱟᱜᱼᱟ, ᱱᱚᱰᱮ ᱠᱷᱚᱡ ᱜᱮ ᱫᱟᱜ ᱪᱟᱞᱟᱜᱼᱟ᱾ ᱱᱚᱰᱮ ᱫᱚ ᱚᱱᱟ ᱠᱷᱟᱹᱛᱤᱨ ᱦᱳᱲᱳ ᱠᱚᱠᱚ ᱪᱟᱥ ᱠᱟᱫᱟ ᱚᱱᱟ ᱫᱟᱜ ᱛᱮᱜᱮ᱾ ᱚᱱᱮ ᱚᱱᱟ ᱰᱮᱢ ᱠᱚ ᱛᱚᱞ ᱠᱟᱫᱟ ᱥᱮ, ᱚᱱᱟ ᱰᱮᱢ ᱛᱚᱞ ᱟᱨ ᱰᱤᱭᱩᱴᱤ ᱠᱚᱞ ᱢᱮᱱᱟᱜᱼᱟ, ᱚᱸᱰᱮ ᱠᱷᱚᱡ ᱜᱮ ᱫᱟᱜ ᱪᱟᱞᱟᱜᱼᱟ᱾ ᱚᱱᱟ ᱠᱷᱟᱹᱛᱤᱨ ᱱᱚᱣᱟ ᱠᱚᱨᱮ ᱫᱚ ᱦᱳᱲᱳ ᱪᱟᱥ ᱦᱩᱭ ᱠᱟᱱᱟ᱾ ᱟᱨ ᱟᱞᱮ ᱥᱮᱫ ᱫᱚ ᱤᱭᱟᱹ ᱠᱚ ᱦᱩᱭᱩᱜ ᱜᱮᱭᱟ, ᱥᱤᱡᱤᱱ ᱠᱚ ᱪᱟᱥ ᱜᱮᱭᱟ᱾ ᱱᱚᱜᱼᱚᱭ ᱫᱚᱠᱟᱱ ᱨᱮ ᱠᱟᱹᱴᱤᱡ ᱞᱮ ᱛᱤᱸᱜᱩ ᱧᱚᱜ ᱠᱟᱱᱟ᱾ ᱟᱨ ᱵᱟᱹᱵᱩ ᱞᱟᱹᱰᱩᱭ ᱡᱚᱢᱮᱫ ᱛᱟᱹᱞᱤᱧᱟ᱾ ᱞᱟᱹᱰᱩ ᱡᱚᱢ ᱥᱟᱱᱟ ᱠᱮᱫᱮᱭᱟ ᱵᱟᱹᱵᱩ᱾ ᱪᱮᱫ ᱞᱟᱹᱰᱩᱢ ᱡᱚᱢ ᱫᱟ ᱢᱟᱥᱮ ᱩᱫᱩᱜ ᱢᱮ᱾ ᱱᱚᱣᱟ ᱫᱚᱠᱟᱱ ᱨᱮᱞᱤᱧ ᱛᱤᱸᱜᱩᱭᱮᱱᱟ ᱠᱟᱹᱴᱤᱡ, ᱟᱫᱚ ᱧᱮᱧᱟᱢ ᱠᱮᱫᱟᱭ ᱛᱚ, ᱟᱫᱚ ᱞᱟᱹᱭᱫᱟ ᱡᱚᱢᱟᱹᱧ, ᱡᱚᱢᱟᱹᱧ᱾ ᱟᱫᱚ ᱱᱚᱰᱮ ᱞᱤᱧ ᱦᱟᱛᱟᱣ ᱠᱮᱫᱟ ᱱᱚᱣᱟ ᱫᱚᱠᱟᱱ ᱨᱮ ᱞᱟᱹᱰᱩ ᱠᱟᱹᱴᱤᱡ, ᱟᱨ ᱵᱟᱹᱵᱩ ᱡᱚᱢᱮᱫ ᱛᱟᱹᱞᱤᱧᱟ᱾ ᱴᱷᱤᱠ ᱜᱮᱭᱟ, ᱥᱟᱭᱠᱮᱞ ᱪᱟᱹᱞᱩ ᱪᱟᱹᱞᱩ ᱛᱮ ᱩᱫᱽᱜᱟᱹᱨ ᱜᱚᱫ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱟᱹᱰᱤ ᱡᱷᱟᱹᱞᱟ ᱥᱮ, ᱢᱟᱱᱮ ᱮᱛᱚ ᱠᱚᱥᱴᱚ, ᱪᱮᱫ ᱮᱢ ᱪᱤᱠᱟᱹᱭᱟ, ᱪᱟᱹᱞᱩ ᱜᱮ ᱦᱩᱭᱩᱜᱼᱟ᱾ ᱟᱨ ᱛᱤᱨᱮᱞᱤᱧ ᱥᱮᱴᱮᱨᱚᱜ ᱠᱟᱱᱟ ᱦᱟᱸᱜ᱾ ᱟᱨ ᱵᱟᱹᱵᱩ ᱡᱚᱢ ᱛᱮ ᱵᱟᱢ ᱦᱟᱹᱴᱤᱧᱟ? ᱵᱟᱝᱟ᱾ ᱵᱟᱢ ᱦᱟᱹᱴᱤᱧᱟ? ᱵᱟᱝ᱾ ᱥᱤᱵᱤᱞ ᱠᱟᱱᱟ? ᱪᱮᱠᱟ ᱥᱤᱵᱤᱞ ᱠᱟᱱᱟ? ᱟᱹᱰᱤ ᱵᱮᱥ᱾ ᱟᱹᱰᱤ ᱥᱤᱵᱤᱞ ᱠᱟᱱᱟ? ᱟᱹᱰᱤ ᱥᱤᱵᱤᱞ ᱠᱟᱱᱟ, ᱵᱟᱭ ᱦᱟᱹᱴᱤᱧᱟ ᱞᱟᱹᱭᱫᱟᱭ᱾ ᱟᱪᱪᱷᱟ, ᱴᱷᱤᱠ ᱜᱮᱭᱟ, ᱵᱟᱹᱧ ᱡᱚᱢ ᱛᱟᱞᱟᱝ, ᱤᱧ ᱫᱚ ᱟᱢ ᱠᱚ ᱡᱚᱢ ᱛᱟᱞᱟᱝ ᱢᱮ, ᱦᱮᱸ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱟᱭᱠᱮᱞ ᱪᱟᱹᱞᱩ ᱪᱟᱹᱞᱩ ᱛᱮ ᱩᱫᱽᱜᱟᱹᱨ ᱪᱟᱵᱟ ᱟᱠᱟᱱᱟ᱾ ᱟᱨ ᱟᱹᱰᱤ ᱠᱚᱥᱴᱚ ᱜᱮ ᱵᱩᱡᱷᱟᱹᱜ ᱠᱟᱱᱟ ᱱᱤᱛᱚᱜ ᱫᱚ᱾ ᱟᱨᱚ ᱛᱤᱱᱟᱹᱜ ᱛᱟᱨᱟᱥᱤᱧᱚᱜ ᱠᱟᱱᱟ ᱱᱤᱛᱚᱜ ᱠᱷᱟᱱ ᱫᱚ ᱜᱚᱨᱚᱢ ᱠᱟᱱᱟ, ᱩᱫᱽᱜᱟᱹᱨᱤᱧ ᱠᱟᱱᱟ᱾ ᱴᱷᱤᱠ ᱜᱮᱭᱟ, ᱪᱚᱞᱚ, ᱥᱮᱴᱮᱨ ᱜᱮ ᱦᱩᱭᱩᱜᱼᱟ ᱡᱟᱦᱟᱸ ᱞᱮᱠᱟ ᱠᱟᱛᱮ ᱜᱮ, ᱦᱮᱸ ᱪᱮ ᱵᱟᱵᱟ? ᱥᱮᱴᱮᱨ ᱦᱩᱭᱩᱜ ᱜᱮᱭᱟ ᱥᱮ ᱢᱟᱢᱟ ᱚᱲᱟᱜ ᱫᱚ ᱡᱟᱦᱟᱸ ᱞᱮᱠᱟ ᱠᱟᱛᱮ? ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱟᱲᱟᱢ ᱠᱟᱫᱟᱞᱤᱧ ᱥᱟᱭᱠᱮᱞ ᱨᱮ ᱫᱮᱡ ᱛᱮ ᱵᱟᱹᱵᱩᱭ ᱞᱟᱸᱜᱟᱭ ᱛᱟᱹᱞᱤᱧᱟ᱾ ᱟᱨ ᱱᱤᱛᱚᱜ ᱫᱚ ᱛᱟᱲᱟᱢ ᱦᱩᱭ ᱠᱟᱱᱟ ᱠᱟᱹᱴᱤᱡ, ᱞᱟᱹᱭ ᱫᱟᱭ ᱚᱱᱟ ᱠᱷᱟᱧᱪᱟ ᱨᱮ ᱫᱮᱡ ᱛᱚ ᱠᱟᱹᱴᱤᱡ ᱠᱚᱥᱴᱚ ᱜᱮ ᱵᱩᱡᱷᱟᱹᱜᱼᱟ ᱟᱹᱰᱤ ᱜᱷᱟᱹᱲᱤᱡ, 2 ᱜᱷᱚᱱᱴᱟ ᱯᱟᱠᱠᱟ ᱦᱩᱭᱮᱱ ᱜᱮᱭᱟ ᱟᱹᱞᱤᱧ ᱱᱤᱛᱚᱜ ᱟᱹᱣᱨᱤ ᱞᱤᱧ ᱥᱮᱴᱮᱨᱟ᱾ ᱟᱨ ᱪᱤᱠᱟᱹᱭᱟᱢ, ᱱᱚᱝᱠᱟᱛᱮ ᱢᱟᱱᱮ ᱜᱟᱹᱰᱤ ᱠᱚᱛᱮ ᱦᱮᱡ ᱠᱚᱨᱛᱮ ᱜᱮᱞᱮ ᱦᱚᱸ ᱢᱟᱱᱮ ᱡᱟᱦᱟᱱᱟᱜ ᱞᱟᱭᱤᱱ ᱵᱟᱥ ᱠᱚᱛᱮ, ᱴᱨᱮᱱ ᱠᱚᱛᱮ ᱢᱟᱱᱮ ᱟᱹᱰᱤ ᱡᱷᱟᱹᱞ ᱛᱮ ᱟᱹᱪᱩᱨᱚᱜ ᱦᱩᱭᱩᱜᱼᱟ ᱛᱚ᱾ ᱟᱫᱚ ᱚᱱᱟ ᱠᱷᱟᱹᱛᱤᱨ ᱟᱹᱰᱤ ᱡᱷᱟᱹᱞ ᱛᱮ ᱟᱹᱪᱩᱨᱚᱜ ᱠᱚᱨᱛᱮ ᱜᱮᱞᱮ ᱱᱚᱝᱠᱟ ᱫᱚ ᱥᱚᱨᱴᱠᱟᱴ ᱥᱟᱭᱠᱮᱞ ᱛᱮ 2 ᱜᱷᱚᱱᱴᱟ ᱞᱟᱜᱟᱜ ᱨᱮᱦᱚᱸ ᱢᱚᱴᱟᱢᱩᱴᱤ ᱥᱟᱭᱠᱮᱞ ᱛᱮ ᱦᱮᱡ ᱯᱟᱹᱨᱠᱟᱹᱣ, ᱵᱟᱲᱮ ᱪᱟᱹᱞᱩ ᱯᱟᱹᱨᱠᱟᱹᱣ ᱦᱚᱲ ᱥᱮ ᱱᱤᱡᱮ ᱫᱚ᱾ ᱟᱨ ᱥᱟᱭᱠᱮᱞ ᱛᱮᱜᱮ ᱦᱮᱡ ᱮᱱᱟ᱾ ᱵᱟᱵᱟ ᱜᱚ, ᱞᱟᱸᱜᱟ ᱪᱟᱵᱟ ᱟᱠᱟᱱᱟᱢ? ᱦᱮᱸ? ᱚ, ᱟᱨ ᱛᱤᱱ ᱡᱷᱟᱹᱞ ᱢᱟᱢᱟ ᱚᱲᱟᱜ? ᱟᱹᱰᱤ ᱡᱷᱟᱹᱞᱟ ᱥᱮ? ᱞᱟᱸᱜᱟ ᱪᱟᱵᱟᱭᱮᱱᱟ ᱦᱮᱸ ᱥᱮ? ᱟᱨ ᱛᱚ ᱛᱟᱲᱟᱢ ᱛᱮ ᱵᱷᱟᱜᱮᱢ ᱵᱩᱡᱷᱟᱹᱣ ᱮᱫᱟ? ᱦᱮᱸ? ᱛᱟᱲᱟᱢ ᱛᱮᱞᱟᱝ ᱪᱟᱞᱟᱜᱼᱟ ᱥᱮ ᱥᱟᱭᱠᱮᱞ ᱛᱮ? ᱱᱚᱣᱟ ᱫᱷᱟᱨᱮ ᱦᱤᱡᱩᱜ ᱢᱮ, ᱱᱚᱣᱟ ᱫᱷᱟᱨᱮ ᱦᱤᱡᱩᱜ ᱢᱮ, ᱱᱚᱣᱟ ᱫᱷᱟᱨᱮ ᱜᱟᱹᱰᱤ ᱦᱤᱡᱩᱜ ᱠᱟᱱᱟ᱾ ᱪᱮᱞᱮ ᱥᱟᱥᱟᱵ? ᱱᱚᱜᱼᱚᱭ ᱥᱮᱴᱮᱨ ᱟᱹᱜᱩ ᱠᱮᱫ ᱞᱮᱠᱟ ᱜᱮᱞᱤᱧ, ᱟᱨ ᱢᱤᱱᱤᱢᱟᱢ ᱟᱨ 1 ᱢᱤᱱᱤᱴ, 2-3 ᱢᱤᱱᱤᱴ ᱜᱟᱱ ᱨᱟᱥᱛᱟ᱾ ᱯᱮ ᱧᱮᱞ ᱫᱟᱲᱮᱭᱟᱜ ᱠᱟᱱᱟ, ᱡᱟᱦᱟᱸᱭ ᱠᱚ ᱤᱧᱟᱹᱜ ᱱᱟᱹᱭᱦᱟᱹᱨ ᱞᱟᱦᱟ ᱛᱮᱯᱮ ᱧᱮᱞ ᱟᱠᱟᱫ ᱛᱟᱵᱚᱱᱟ, ᱟᱨ ᱩᱱᱠᱩ ᱠᱚᱫᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱱᱚᱣᱟ ᱠᱟᱡᱩ ᱵᱟᱜᱟᱱ ᱠᱚ ᱟᱨ ᱯᱚᱴᱟᱥ ᱵᱟᱜᱟᱱ ᱠᱚ, ᱱᱚᱣᱟᱴᱟᱜ ᱠᱟᱹᱴᱤᱡ ᱪᱩᱞᱩᱝ ᱯᱟᱨᱚᱢ ᱞᱮᱠᱷᱟᱡ ᱜᱮ ᱟᱫᱚ ᱥᱮᱴᱮᱨᱚᱜᱼᱟ ᱵᱟᱹᱵᱩᱣᱟᱜ ᱢᱟᱢᱟ ᱚᱲᱟᱜ᱾ ᱵᱷᱟᱜᱮ ᱞᱮᱠᱟ, ᱚᱠᱟ ᱞᱮᱠᱟ ᱵᱩᱡᱷᱟᱹᱣ ᱠᱮᱫᱟ? ᱭᱟ᱾ ᱨᱟᱹᱥᱠᱟᱹ ᱛᱮ? ᱦᱳᱭ᱾ ᱨᱟᱹᱥᱠᱟᱹᱢ ᱵᱩᱡᱷᱟᱹᱣ ᱮᱫᱟ? ᱦᱳᱭ᱾ ᱵᱟᱹᱵᱩ ᱨᱟᱹᱥᱠᱟᱹᱜ ᱠᱟᱱ ᱛᱟᱹᱞᱤᱧᱟ᱾ ᱞᱟᱹᱭ ᱢᱮ, ᱟᱨ ᱛᱤᱱ ᱡᱷᱟᱹᱞᱟ ᱢᱟᱢᱟ ᱚᱲᱟᱜ? ᱦᱟᱸᱰᱮ᱾ ᱦᱟᱸᱰᱮ᱾ ᱚᱠᱟᱨᱮ? ᱥᱮᱴᱮᱨ ᱦᱮᱡ ᱮᱱᱟ ᱥᱮ ᱟᱹᱣᱨᱤᱭᱟ? ᱥᱮᱴᱮᱨ ᱦᱮᱡ ᱮᱱᱟ᱾ ᱥᱮᱴᱮᱨ ᱦᱮᱡ ᱮᱱᱟ, ᱟᱪᱪᱷᱟ᱾ ᱱᱚᱜᱼᱚᱭ ᱱᱚᱝᱠᱟ ᱞᱟᱴᱟ ᱞᱟᱴᱟ ᱛᱮ ᱦᱚᱨ ᱵᱤᱨᱟᱴ ᱞᱟᱴᱟ ᱟᱠᱟᱱᱟ᱾ ᱛᱚ ᱟᱫᱚ ᱠᱟᱡᱩ ᱵᱟᱦᱟᱜ ᱠᱟᱱᱟ ᱟᱨᱠᱤ᱾ ᱧᱮᱞ ᱫᱟᱯᱮ ᱛᱚ ᱦᱚᱨᱴᱟᱜ ᱠᱷᱟᱹᱞᱤ ᱥᱟᱭᱠᱮᱞ ᱴᱩᱠᱩ ᱯᱟᱨᱚᱢ ᱦᱚᱸ ᱡᱟᱞᱟ ᱜᱮᱭᱟ, ᱩᱱᱟᱹᱜ ᱢᱟᱱᱮ ᱠᱚᱪᱟ ᱜᱮᱭᱟ ᱦᱚᱨᱴᱟᱜ᱾ ᱦᱚᱨᱴᱟᱜ ᱠᱚᱪᱟ ᱜᱮᱭᱟ᱾ ᱦᱚᱨᱴᱟᱜ ᱠᱚᱪᱟ ᱜᱮᱭᱟ᱾ ᱞᱟᱹᱭ ᱛᱟᱞᱟᱝ ᱢᱮ ᱢᱟ, ᱞᱟᱹᱭ ᱢᱟᱢᱟ ᱚᱲᱟᱜ ᱥᱮᱴᱮᱨ ᱮᱱ ᱛᱟᱹᱞᱤᱧᱟ, ᱦᱟᱸᱰᱮ ᱪᱟᱞᱟᱜ᱾ ᱢᱟᱢᱟ ᱚᱲᱟᱜ ᱥᱮᱴᱮᱨ ᱮᱱ ᱛᱟᱞᱮᱭᱟ ᱦᱟᱱᱮ᱾ ᱵᱟᱹᱵᱩ ᱛᱟᱹᱞᱤᱧ ᱥᱮᱴᱮᱨ ᱠᱮᱫᱟ ᱢᱟᱢᱟ ᱚᱲᱟᱜ, ᱚᱸᱰᱮ ᱛᱟᱨᱟᱱ᱾ ᱞᱟᱹᱭ ᱢᱮ᱾ ᱢᱟᱢᱟ ᱚᱲᱟᱜ᱾ ᱱᱚᱜᱼᱚᱭ ᱛᱟᱨᱟᱱ, ᱚᱸᱰᱮ ᱛᱟᱨᱟᱱ ᱥᱮᱴᱮᱨ ᱮᱱᱟᱞᱤᱧ᱾ ᱱᱚᱜᱼᱚᱭ ᱛᱟᱨᱟᱱ᱾ ᱛᱟᱞᱟᱝ ᱢᱮ᱾ ᱞᱟᱹᱭ ᱢᱮ, ᱥᱮᱴᱮᱨ ᱱᱟᱞᱤᱧ ᱢᱟᱢᱟ ᱚᱲᱟᱜ᱾ ᱦᱮᱸ, ᱦᱮᱸ᱾ ᱞᱟᱹᱭ ᱢᱮ, ᱟᱹᱰᱤ ᱜᱷᱟᱹᱲᱤᱡ ᱯᱚᱨ ᱞᱤᱧ ᱥᱮᱴᱮᱨ ᱠᱟᱱᱟ ᱢᱟᱢᱟ ᱚᱲᱟᱜ᱾ ᱥᱟᱭᱠᱮᱞ ᱪᱟᱹᱞᱩ ᱪᱟᱹᱞᱩ ᱛᱮ ᱞᱟᱹᱭ ᱢᱮ, ᱛᱟᱞᱟ ᱵᱤᱨ ᱨᱮᱞᱤᱧ ᱞᱟᱸᱜᱟᱭᱮᱱᱟ᱾ ᱴᱷᱤᱠ ᱜᱮᱭᱟ, ᱛᱚᱵᱮ ᱱᱚᱜᱼᱚᱭ ᱥᱮᱴᱮᱨ ᱦᱩᱭᱱᱟ᱾ ᱟᱨ ᱱᱤᱛᱚᱜ ᱫᱚ ᱡᱟᱸᱜᱟ ᱠᱚ ᱟᱹᱨᱩᱵ ᱵᱟᱲᱟ ᱦᱩᱭᱩᱜᱼᱟ, ᱡᱤᱨᱟᱹᱣ ᱦᱩᱭᱩᱜᱼᱟ᱾ ᱟᱨ ᱥᱟᱭᱠᱮᱞ 2 ᱜᱷᱚᱱᱴᱟ ᱞᱮᱠᱟ ᱪᱟᱹᱞᱩ ᱦᱩᱭ ᱠᱟᱱᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ᱾ ᱟᱨ ᱡᱟᱦᱟᱸᱭ ᱠᱚ LSP ᱯᱟᱜᱽᱞᱟ ᱢᱟᱱᱰᱤ ᱤᱭᱩᱴᱩᱵᱽ ᱪᱮᱱᱮᱞ ᱨᱮᱯᱮ ᱱᱟᱣᱟ ᱜᱮ ᱛᱟᱵᱚᱱᱟ, ᱩᱱᱠᱩ ᱠᱚᱫᱚ ᱥᱟᱵᱥᱠᱨᱟᱭᱤᱵ ᱛᱟᱵᱚᱱ ᱯᱮ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ᱾